ᱟᱞᱮ ᱛᱮᱞᱮ ᱠᱩᱞᱟᱹᱣ ᱠᱮᱫᱟ ᱟᱨ ᱥᱚᱨᱚᱥᱚᱛᱤ ᱜᱚᱜᱚ ᱵᱷᱚᱨ ᱥᱚᱠᱛᱤ ᱮᱢᱟᱫ ᱞᱮᱭᱟ, ᱫᱟᱲᱮ ᱮᱢᱟᱫ ᱞᱮᱭᱟ᱾ ᱟᱞᱮ ᱛᱮᱞᱮ ᱠᱩᱞᱟᱹᱣ ᱠᱮᱫᱟ, ᱞᱮ ᱨᱟᱠᱟᱵ ᱠᱮᱫᱮᱭᱟ ᱟᱨ ᱞᱮ ᱯᱩᱡᱟᱹ ᱠᱮᱫᱟ᱾ ᱪᱷᱚ ᱚᱲᱟᱜ ᱛᱮᱞᱮ ᱯᱩᱡᱟᱹ ᱠᱟᱫᱟ᱾ ᱱᱚᱣᱟ ᱟᱞᱮᱭᱟᱜ, ᱟᱞᱮ ᱞᱮ ᱚᱱᱩᱥᱟᱨ ᱠᱮᱫᱟ ᱵᱚᱞᱮ ᱟᱞᱮ ᱵᱟᱠᱚ ᱜᱚᱲᱚᱜ ᱛᱮ ᱟᱞᱮ ᱛᱮᱞᱮ ᱨᱟᱠᱟᱵ ᱠᱮᱫᱮᱭᱟ ᱟᱯᱱᱟᱨ ᱤᱡᱽᱡᱚᱛ ᱛᱮ᱾ ᱪᱮᱫ ᱫᱤᱫᱤ? ᱥᱚᱨᱚᱥᱚᱛᱤ ᱜᱚᱜᱚᱭ ᱜᱚᱲᱚᱣᱟᱫ ᱞᱮᱭᱟ, ᱛᱮᱞᱮ ᱫᱟᱲᱮᱭᱮᱱᱟ᱾ ᱚ, ᱛᱮ ᱟᱸᱡᱚᱢ ᱠᱮᱫᱟ ᱯᱮ ᱥᱚᱨᱚᱥᱚᱛᱤ᱾ ᱟᱹᱰᱤ ᱱᱟᱯᱟᱭ ᱠᱟᱛᱷᱟ᱾ ᱵᱚᱞᱮ ᱟᱨ ᱠᱚ ᱧᱮᱞ ᱠᱚᱣᱟ ᱵᱚᱞᱮ ᱚᱠᱟ ᱫᱚ ᱫᱤᱠᱩ ᱯᱚᱱᱰᱤᱛ ᱠᱚ ᱟᱹᱜᱩ ᱠᱚᱣᱟ᱾ ᱵᱟᱝ, ᱟᱞᱮ ᱫᱚ ᱫᱤᱠᱩ ᱯᱚᱱᱰᱤᱛ ᱫᱚ ᱵᱟᱝ, ᱟᱞᱮ ᱜᱮᱞᱮ ᱢᱮᱱ ᱠᱮᱫᱟ ᱦᱚᱲ ᱠᱟᱱᱟ ᱵᱚᱱ, ᱦᱚᱲ ᱛᱮᱜᱮ ᱵᱚᱱ ᱚᱱᱟ ᱢᱟ ᱠᱟᱛᱷᱟ ᱟᱸᱡᱚᱢ ᱠᱟᱱᱟ᱾ ᱡᱚᱦᱟᱨ ᱜᱮ ᱥᱟᱱᱟᱢ ᱠᱚ, ᱱᱤᱭᱟᱹ ANH news Bihar ᱛᱟᱞᱟᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱥᱮᱴᱮᱨ ᱠᱟᱱᱟ ᱵᱟᱝᱜᱟᱞ, ᱢᱟᱞᱫᱟ ᱡᱮᱞᱟ ᱯᱟᱲᱟᱜ ᱠᱟᱱᱟ ᱛᱚ? ᱦᱮᱸ᱾ ᱟᱨ ᱱᱤᱭᱟᱹ ᱪᱮᱫ ᱯᱚᱧᱪᱟᱭᱮᱛ? ᱥᱟᱹᱞᱤᱡᱟᱠ᱾ ᱥᱟᱹᱞᱤᱡᱟᱠ ᱯᱚᱧᱪᱟᱭᱮᱛ ᱟᱨ ᱦᱚᱲ ᱟᱹᱛᱩ, ᱯᱚᱴᱷᱤᱭᱟ ᱦᱚᱲ ᱟᱹᱛᱩ ᱨᱮ ᱢᱤᱱᱟᱹᱧᱟ᱾ ᱟᱨ ᱱᱚᱰᱮ ᱜᱮ ᱟᱵᱚ ᱥᱚᱢᱟᱡᱽ ᱛᱟᱞᱟᱨᱮᱱ ᱠᱤᱪᱷᱩ ᱜᱟᱹᱠᱷᱩᱲᱤᱭᱟᱹ ᱢᱮᱱᱟᱜ ᱠᱚᱣᱟ᱾ ᱱᱚᱛᱮ ᱦᱤᱡᱩᱜ ᱢᱮ᱾ ᱱᱩᱠᱩ ᱱᱚᱰᱮ ᱟᱹᱰᱤ ᱢᱚᱡᱽ ᱵᱚᱞᱮ ᱥᱚᱨᱚᱥᱚᱛᱤ ᱠᱚ ᱯᱩᱡᱟᱹᱭᱮᱫᱟ᱾ ᱱᱩᱠᱩ ᱠᱟᱹᱦᱤ ᱱᱟ ᱠᱟᱹᱦᱤ ᱟᱯᱮ ᱞᱟᱹᱭ ᱛᱟᱵᱚᱱ ᱯᱮ᱾ ᱱᱩᱠᱩ ᱟᱹᱰᱤ ᱫᱷᱩᱢᱫᱷᱟᱢ ᱛᱮ ᱚᱱᱠᱟ ᱟᱸᱡᱚᱢᱮᱫ ᱠᱚᱣᱟ ᱵᱚᱞᱮ ᱪᱷᱚ ᱯᱚᱨᱤᱵᱟᱨ ᱛᱮᱠᱚ ᱱᱤᱭᱟᱹ ᱫᱚᱠᱚ ᱨᱟᱠᱟᱵ ᱟᱠᱟᱫᱮᱭᱟ, ᱪᱷᱚ ᱯᱚᱨᱤᱵᱟᱨ ᱛᱮᱠᱚ ᱨᱟᱠᱟᱵ ᱟᱠᱟᱫᱮᱭᱟ᱾ ᱟᱫᱚ ᱱᱩᱠᱩ ᱜᱮ ᱢᱤᱫ ᱵᱟᱨ ᱠᱩᱞᱤ ᱠᱩᱠᱞᱤ ᱫᱚᱦᱚᱭᱟ ᱟᱵᱚ ᱥᱟᱶ ᱱᱩᱠᱩ ᱛᱟᱞᱟᱨᱮ, ᱵᱚᱞᱮ ᱟᱭᱢᱟ ᱞᱮᱠᱟᱱ ᱠᱟᱛᱷᱟ ᱠᱟᱱᱟ᱾ ᱢᱟᱲᱟᱝ ᱨᱮ ᱟᱢᱟᱜ ᱧᱩᱛᱩᱢ ᱪᱮᱫ ᱠᱟᱱᱟ ᱫᱟᱫᱟ? ᱤᱧᱟᱹᱜ ᱵᱤᱨᱮᱱ ᱠᱩᱲᱮᱞ᱾ ᱵᱤᱨᱮᱱ ᱠᱩᱲᱮᱞ᱾ ᱵᱤᱨᱮᱱ ᱠᱩᱲᱮᱞ? ᱡᱤ᱾ ᱦᱚᱲ ᱠᱟᱱ ᱜᱮᱭᱟᱵᱚᱱ? ᱦᱚᱲ ᱠᱟᱱ ᱜᱮᱭᱟᱵᱚᱱ᱾ ᱟᱪᱪᱷᱟ, ᱦᱚᱲ ᱠᱟᱱ ᱜᱮᱭᱟᱵᱚᱱ᱾ ᱡᱤ᱾ ᱟᱹᱰᱤ, ᱢᱟᱱᱮ, ᱟᱹᱰᱤ ᱠᱚᱱᱯᱷᱤᱭᱩᱡᱽ ᱤᱧ ᱟᱹᱭᱠᱟᱹᱣ ᱠᱮᱫᱟ᱾ ᱟᱵᱚ ᱢᱟ ᱢᱟᱱᱮ ST ᱫᱚ ST ᱜᱮᱠᱚ ᱢᱮᱛᱟᱜᱼᱟ᱾ ST ᱠᱟᱱ ᱜᱤᱭᱟᱹᱧ ᱵᱚᱞᱮ, ᱟᱫᱚ ᱟᱪᱪᱷᱟ, ᱴᱟᱭᱴᱮᱞ ᱛᱷᱚᱲᱟ ᱵᱟᱨᱤᱱ ᱟᱞᱴᱟ ᱠᱩᱲᱮᱞ᱾ ᱜᱮᱭᱟ᱾ ᱦᱮᱸ᱾ ᱚ᱾ ᱵᱤᱨᱮᱱ ᱠᱩᱲᱮᱞ᱾ ᱟᱪᱪᱷᱟ, ᱵᱤᱨᱮᱱ ᱠᱩᱲᱮᱞ᱾ ᱟᱪᱪᱷᱟ, ᱟᱸᱡᱚᱢ ᱢᱤᱫᱴᱮᱱ ᱟᱨᱦᱚᱸ ᱱᱟᱣᱟ ᱠᱟᱛᱷᱟ ᱨᱟᱠᱟᱵ ᱮᱱᱟ ᱱᱚᱰᱮ, ᱵᱚᱞᱮ ᱟᱵᱚ ᱯᱟᱹᱨᱤᱥ ᱨᱮ ᱚᱠᱚᱭ ᱴᱩᱰᱩ ᱢᱩᱨᱢᱩ ᱦᱮᱱᱟᱜ, ᱱᱚᱰᱮ ᱢᱤᱫᱴᱮᱱ ᱟᱨᱦᱚᱸ ᱠᱩᱲᱮᱞ ᱮ ᱛᱩᱫ ᱟᱠᱟᱱᱟ, ᱚᱱᱟ ᱟᱵᱚ ᱥᱚᱢᱟᱡᱽ ᱛᱟᱞᱟ ᱠᱷᱚᱡ ᱜᱮ᱾ ᱟᱫᱚ ᱱᱤᱭᱟᱹ ᱦᱚᱸ ᱟᱯᱮ ᱞᱟᱹᱭ ᱯᱮ ᱦᱟᱸᱜ, ᱦᱮᱱᱟᱜ ᱠᱚᱣᱟ ᱥᱮ ᱵᱟᱹᱱᱩᱜ ᱠᱚᱣᱟ, ᱵᱟᱠᱷᱟᱡ ᱤᱧ ᱫᱚ ᱯᱟᱹᱦᱤᱞᱤ ᱵᱟᱨᱤᱧ ᱟᱸᱡᱚᱢ ᱠᱮᱫᱟ ᱚᱸᱰᱮ ᱵᱟᱝᱜᱟᱞ ᱦᱮᱡ ᱠᱟᱛᱮ᱾ ᱴᱷᱤᱠ, ᱴᱷᱤᱠ᱾ ᱴᱷᱤᱠ᱾ ᱛᱚ ᱢᱟᱲᱟᱝ ᱨᱮ ᱫᱟᱫᱟ, ᱟᱢᱟᱜ ᱧᱩᱛᱩᱢ ᱪᱮᱫ ᱠᱟᱱᱟ? ᱵᱤᱨᱮᱱ ᱠᱩᱲᱮᱞ᱾ ᱦᱮᱸ, ᱵᱤᱨᱮᱱ, ᱚᱱᱟ ᱵᱟᱨ ᱵᱟᱨ ᱜᱮ, ᱦᱮᱸ, ᱮᱱᱛᱮ ᱚᱱᱟ ᱧᱩᱛᱩᱢ ᱠᱟᱱ ᱛᱟᱢ ᱜᱮᱭᱟ᱾ ᱛᱚᱵᱮ ᱱᱤᱭᱟᱹ ᱛᱤᱱᱟᱹᱜ ᱦᱚᱲ ᱫᱚᱯᱮ ᱨᱟᱠᱟᱵ ᱟᱠᱟᱫ ᱠᱚᱣᱟ? ᱱᱚᱣᱟ ᱟᱞᱮ ᱫᱚᱞᱮ ᱨᱟᱠᱟᱵ ᱠᱟᱫᱮᱭᱟ ᱪᱷᱚ ᱡᱚᱱᱟ ᱛᱮ, ᱴᱷᱤᱠ? ᱪᱷᱚ ᱡᱚᱱᱟ ᱛᱮ᱾ ᱪᱷᱚ ᱚᱲᱟᱜ ᱛᱮ᱾ ᱪᱮᱫᱟᱜ ᱵᱚᱭᱦᱟ, ᱩᱱᱟᱹᱜ ᱫᱟᱲᱮ ᱪᱮᱠᱟᱛᱮ ᱵᱚᱞᱮ ᱪᱷᱚ ᱡᱚᱱᱟ ᱛᱮ? ᱵᱟᱠᱷᱟᱡ ᱫᱚ ᱟᱞᱮ ᱥᱮᱫ ᱢᱟ ᱯᱩᱨᱟᱹ ᱟᱹᱛᱩ ᱢᱤᱞᱟᱹᱣ ᱠᱟᱛᱮ ᱠᱚ ᱪᱟᱸᱫᱟ ᱮᱢ ᱠᱟᱛᱮ ᱠᱚ ᱨᱟᱠᱟᱵ ᱠᱚᱣᱟ᱾ ᱵᱟᱝ, ᱱᱚᱣᱟ ᱟᱞᱮᱭᱟᱜ, ᱟᱞᱮ ᱞᱮ ᱚᱱᱩᱥᱟᱨ ᱠᱮᱫᱟ ᱵᱚᱞᱮ ᱟᱞᱮ ᱵᱟᱠᱚ ᱜᱚᱲᱚᱜ ᱛᱮ ᱟᱞᱮ ᱛᱮᱞᱮ ᱨᱟᱠᱟᱵ ᱠᱮᱫᱮᱭᱟ ᱟᱯᱱᱟᱨ ᱤᱡᱽᱡᱚᱛ ᱛᱮ᱾ ᱟᱞᱮ ᱞᱮ ᱨᱟᱠᱟᱵ ᱠᱮᱫᱮᱭᱟ, ᱟᱞᱮ ᱠᱩᱥᱤ ᱛᱮᱞᱮ ᱨᱟᱠᱟᱵ ᱠᱮᱫᱮᱭᱟ, ᱵᱩᱡᱷᱟᱹᱣ? ᱟᱪᱪᱷᱟ᱾ ᱟᱞᱮ ᱠᱩᱥᱤ ᱛᱮ ᱟᱞᱮ ᱞᱮ ᱫᱟᱲᱮ ᱛᱤᱱᱟᱹᱜ ᱞᱮ ᱫᱟᱲᱮᱭᱟᱫᱟ, ᱤᱱᱟᱹᱜ ᱞᱮ ᱨᱟᱠᱟᱵ ᱠᱮᱫᱮᱭᱟ᱾ ᱟᱨ ᱢᱟᱹᱡᱷᱤ ᱵᱟᱵᱟ ᱵᱟᱭ ᱜᱚᱲᱚ ᱟᱠᱟᱱ ᱜᱮᱭᱟ? ᱜᱚᱲᱚ ᱫᱚ ᱮᱱᱛᱮ ᱵᱟᱠᱚ ᱜᱚᱲᱚ ᱞᱮᱱᱟ ᱵᱚᱞᱮ, ᱮᱱᱛᱮ ᱞᱟᱹᱭ ᱫᱚᱞᱮ ᱞᱟᱹᱭ ᱞᱮᱫ ᱜᱮᱭᱟ, ᱟᱫᱚ ᱵᱟᱠᱚ ᱜᱚᱲᱚ ᱞᱮᱱᱟ ᱛᱮ ᱪᱮᱫ ᱢᱮᱱᱟ᱾ ᱡᱟᱭᱦᱳᱠ, ᱮᱱᱦᱚᱸ ᱟᱞᱮ ᱠᱚᱴᱤ ᱚᱲᱟᱜ ᱛᱮᱞᱮ ᱨᱟᱠᱟᱵ ᱠᱮᱫᱮᱭᱟᱞᱮ᱾ ᱟᱹᱰᱤ ᱟᱪᱟᱧ ᱟᱹᱭᱠᱟᱹᱣ ᱫᱟ, ᱵᱚᱞᱮ ᱪᱷᱚᱴᱤ ᱚᱲᱟᱜ ᱛᱮ, ᱵᱚᱞᱮ ᱟᱞᱮ ᱥᱮᱫ ᱢᱟ ᱯᱩᱨᱟᱹ ᱟᱛᱳ ᱜᱮ, ᱯᱩᱨᱟᱹ ᱟᱛᱳ ᱜᱮ ᱪᱟᱸᱫᱟ ᱞᱮ ᱮᱢᱚᱜᱼᱟ ᱟᱨ ᱨᱟᱠᱟᱵᱟᱠᱚ᱾ ᱟᱨ ᱯᱩᱨᱟᱹ ᱫᱷᱩᱢᱫᱷᱟᱢ ᱛᱮ ᱵᱚᱞᱮ ᱥᱚᱨᱚᱥᱚᱛᱤ ᱯᱩᱡᱟᱹ ᱠᱚ ᱢᱟᱱᱟᱣ ᱮᱫᱟ᱾ ᱫᱷᱩᱢᱫᱷᱟᱢ ᱜᱮ ᱛᱟᱦᱮᱸ ᱠᱟᱱᱟ, ᱟᱫᱚ ᱱᱤᱭᱟᱹ ᱫᱷᱚᱢ ᱛᱮ ᱵᱟᱠᱚ ᱜᱚᱲᱚ ᱞᱮᱱ ᱫᱚ ᱪᱮᱫ ᱢᱮᱱᱟᱜᱼᱟ ᱥᱮ, ᱡᱟᱭᱦᱳᱠ, ᱟᱞᱮ ᱪᱷᱚ ᱚᱲᱟᱜ ᱛᱮ ᱪᱮᱫ ᱫᱤᱫᱤ? ᱥᱚᱨᱚᱥᱚᱛᱤ ᱜᱚᱜᱚᱭ ᱜᱚᱲᱚᱣᱟᱜ ᱞᱮᱭᱟ, ᱛᱮᱞᱮ ᱫᱟᱲᱮᱭᱮᱱᱟ᱾ ᱚ, ᱛᱮ ᱟᱸᱡᱚᱢ ᱠᱮᱫᱟ ᱯᱮ, ᱥᱚᱨᱚᱥᱚᱛᱤ ᱜᱚᱜᱚᱭ ᱫᱟᱲᱮᱭᱮᱱᱟ, ᱛᱮ ᱚᱱᱟᱛᱮ ᱜᱚᱲᱚᱣᱟᱜ ᱯᱮ᱾ ᱦᱮᱸ, ᱦᱮᱸ᱾ ᱟᱪᱪᱷᱟ, ᱱᱚᱰᱮ ᱫᱟᱫᱟ, ᱟᱢᱟᱜ ᱧᱩᱛᱩᱢ ᱪᱮᱫ ᱠᱟᱱᱟ? ᱡᱮᱴᱷᱟ ᱥᱚᱨᱮᱱ᱾ ᱡᱮᱴᱷᱟ ᱥᱚᱨᱮᱱ᱾ ᱟᱪᱪᱷᱟ, ᱵᱚᱞᱮ, ᱛᱤᱱᱟᱹᱜ ᱠᱟᱛᱮ ᱪᱟᱸᱫᱟ ᱯᱮ ᱩᱴᱷᱟᱹᱣ ᱠᱟᱫᱟ? ᱦᱮᱸ, 1000 ᱴᱟᱠᱟ ᱠᱟᱛᱮ᱾ ᱦᱮᱸ? 1000 ᱴᱟᱠᱟ ᱯᱩᱨᱟᱹᱣ ᱠᱟᱱᱟ᱾ 1000 ᱠᱟᱛᱮ? ᱟᱪᱪᱷᱟ᱾ ᱟᱪᱪᱷᱟ, ᱱᱤᱭᱟᱹ ᱱᱚᱰᱮ ᱯᱩᱡᱟᱹ ᱚᱠᱚᱭ ᱯᱩᱡᱟᱹᱜ ᱠᱟᱱᱟ? ᱟᱞᱮ ᱥᱮᱫ ᱢᱟ ᱚᱱᱛᱮ ᱱᱟᱭᱠᱮᱭ ᱯᱩᱡᱟᱹᱭᱟ᱾ ᱟᱯᱮ ᱥᱮᱫ ᱫᱚ ᱚᱠᱚᱭ ᱯᱩᱡᱟᱹᱭᱮᱫᱟ? ᱟᱞᱮ ᱫᱚ ᱟᱞᱮ ᱱᱤᱡᱮ ᱛᱮᱞᱮ, ᱟᱞᱮ ᱞᱮ ᱤᱭᱟᱹ ᱠᱟᱫᱟ, ᱯᱩᱡᱟᱹ ᱠᱟᱫᱟ᱾ ᱱᱤᱡᱮ ᱛᱮᱯᱮ ᱯᱩᱡᱟᱹ ᱠᱟᱫᱟ? ᱱᱤᱡᱮ ᱛᱮᱞᱮ ᱯᱩᱡᱟᱹ ᱠᱟᱫᱟ᱾ ᱟᱪᱪᱷᱟ᱾ ᱤᱱᱟᱹᱜᱮ᱾ ᱟᱪᱪᱷᱟ, ᱟᱪᱪᱷᱟ᱾ ᱟᱪᱪᱷᱟ, ᱟᱨ ᱠᱚ ᱱᱚᱰᱮ ᱯᱮ ᱧᱮᱞ ᱫᱟᱲᱮᱭᱟᱜ ᱠᱟᱱᱟ, ᱟᱹᱰᱤ ᱫᱷᱩᱢᱫᱷᱟᱢ ᱛᱮ᱾ ᱟᱞᱮ ᱯᱩᱡᱟᱹ, ᱯᱩᱡᱟᱹ ᱨᱮᱫᱚ ᱱᱩᱭ ᱠᱟᱱ ᱛᱟᱞᱮ ᱜᱮᱭᱟ᱾ ᱚᱠᱚᱭᱴᱟᱜ ᱯᱩᱡᱟᱹ ᱠᱟᱫᱟ? ᱚ, ᱦᱩᱭ, ᱡᱚᱦᱟᱨ, ᱡᱚᱛᱚ ᱦᱤᱡᱩᱜ ᱢᱮ᱾ ᱦᱳᱭ᱾ ᱪᱮᱫ ᱧᱩᱛᱩᱢ ᱛᱟᱢ ᱟᱢᱟᱜ? ᱢᱚᱧᱡᱩ ᱥᱚᱨᱮᱱ᱾ ᱢᱚᱧᱡᱩ ᱥᱚᱨᱮᱱ᱾ ᱦᱮᱸ᱾ ᱟᱪᱪᱷᱟ, ᱴᱷᱤᱠ᱾ ᱛᱚ, ᱟᱢ ᱜᱮᱢ ᱯᱩᱡᱟᱹ ᱠᱟᱫᱟ? ᱦᱮᱸ, ᱤᱧ ᱜᱤᱧ ᱯᱩᱡᱟᱹ ᱠᱟᱫᱟ᱾ ᱟᱪᱪᱷᱟ, ᱪᱮᱫ ᱠᱚ ᱧᱩᱛᱩᱢ ᱛᱮᱢ ᱵᱚᱸᱜᱟ ᱠᱮᱫ ᱛᱮ? ᱥᱚᱨᱚᱥᱚᱛᱤ ᱢᱟᱭ ᱥᱚᱨᱮᱥ ᱛᱮ ᱯᱩᱡᱟᱹ ᱠᱮᱫᱟ᱾ ᱥᱚᱨᱚᱥᱚᱛᱤ ᱢᱟᱭ ᱛᱮᱜᱮᱢ ᱯᱩᱡᱟᱹ ᱠᱮᱫᱟ? ᱦᱮᱸ᱾ ᱟᱪᱪᱷᱟ, ᱴᱷᱤᱠ ᱠᱟᱱ ᱜᱮᱭᱟ, ᱟᱹᱰᱤ ᱱᱟᱯᱟᱭ ᱠᱟᱛᱷᱟ᱾ ᱵᱚᱞᱮ ᱟᱨ ᱠᱚ ᱧᱮᱞ ᱠᱚᱣᱟ, ᱵᱚᱞᱮ ᱚᱠᱟ ᱫᱚ ᱫᱤᱠᱩ ᱯᱚᱱᱰᱤᱛ ᱠᱚ ᱟᱹᱜᱩ ᱠᱚᱣᱟ᱾ ᱵᱟᱝ, ᱟᱞᱮ ᱫᱚ ᱫᱤᱠᱩ ᱯᱚᱱᱰᱤᱛ ᱫᱚ ᱵᱟᱝ, ᱟᱞᱮ ᱜᱮᱞᱮ ᱢᱮᱱ ᱠᱮᱫᱟ ᱦᱚᱲ ᱠᱟᱱᱟ ᱵᱚᱱ, ᱦᱚᱲ ᱛᱮᱜᱮ ᱵᱚᱱ ᱨᱟᱠᱟᱵᱮᱭᱟ, ᱟᱵᱚ ᱛᱮᱵᱚᱱ ᱨᱟᱠᱟᱵᱮᱭᱟ ᱟᱨ ᱟᱵᱚ ᱛᱮᱜᱮ ᱵᱚᱱ ᱯᱩᱡᱟᱹᱭᱟ᱾ ᱚᱱᱟᱛᱮ ᱤᱧ ᱯᱩᱡᱟᱹ ᱟᱠᱟᱫ ᱛᱟᱵᱚᱱ ᱛᱟᱞᱮᱭᱟ᱾ ᱟᱪᱪᱷᱟ, ᱟᱵᱚ ᱚᱱᱟ ᱨᱮᱜᱮ᱾ ᱟᱨ ᱟᱸᱡᱚᱢ ᱠᱮᱫᱟ ᱯᱮ, ᱱᱚᱰᱮ ᱵᱚᱞᱮ ᱟᱠᱚ ᱛᱮᱠᱚ ᱯᱩᱡᱟᱹ ᱠᱟᱫᱟ, ᱚᱠᱟ ᱫᱚ ᱵᱚᱞᱮ ᱟᱵᱚ ᱚᱱᱛᱮ ᱵᱤᱦᱟᱨ ᱨᱮ ᱚᱠᱟ ᱫᱚ ᱯᱚᱱᱰᱤᱛ ᱠᱚ ᱠᱷᱚᱡᱽ ᱠᱚᱣᱟ ᱛᱷᱚᱨ, ᱯᱚᱱᱰᱤᱛ ᱫᱩᱣᱟᱨᱟ ᱫᱚᱠᱚ ᱯᱩᱡᱟᱹᱭᱟ᱾ ᱟᱨ ᱱᱚᱰᱮ ᱯᱮ, ᱟᱯᱮᱧ ᱵᱟᱲᱟᱭ ᱦᱚᱪᱚᱭᱮᱫ ᱯᱮᱭᱟ, ᱱᱚᱰᱮ ᱫᱚ ᱯᱩᱨᱟᱹ ᱟᱠᱚ ᱛᱮᱠᱚ ᱯᱩᱡᱟᱹ ᱠᱟᱫᱟ᱾ ᱟᱨ ᱱᱩᱠᱩᱣᱟᱜ ᱡᱚ ᱥᱳᱪ ᱠᱟᱱ ᱟᱹᱰᱤ ᱱᱟᱯᱟᱭ, ᱚᱱᱟ ᱦᱚᱸ ᱠᱚᱢᱮᱱᱴ ᱢᱟᱫᱽᱫᱷᱚᱢ ᱛᱮ ᱞᱟᱹᱭ ᱛᱟᱵᱚᱱ ᱯᱮ ᱦᱟᱸᱜ᱾ ᱛᱚ ᱟᱨ ᱱᱩᱠᱩ ᱱᱚᱰᱮ ᱜᱚ ᱛᱟᱠᱚ ᱠᱚ ᱢᱮᱱᱟᱜ ᱠᱚᱣᱟ, ᱱᱩᱠᱩ ᱢᱤᱫ ᱵᱟᱨ ᱠᱟᱛᱷᱟ ᱠᱩᱞᱤ ᱠᱚᱣᱟ᱾ ᱟᱪᱪᱷᱟ ᱵᱟᱹᱵᱩ, ᱵᱷᱤᱰᱤᱭᱳ ᱠᱚᱢ ᱤᱭᱟᱹ᱾ ᱜᱚ ᱛᱟᱠᱚ ᱱᱩᱠᱩ ᱧᱮᱞ ᱠᱚᱯᱮ, ᱱᱤᱛᱚᱜ ᱵᱤᱥᱚᱨᱡᱚᱱ ᱦᱩᱭᱩᱜ ᱞᱟᱹᱜᱤᱫ ᱱᱤᱛᱚᱜ? ᱦᱮᱸ, ᱱᱤᱛᱚᱜ ᱟᱞᱮ ᱠᱤᱪᱷᱩ ᱠᱷᱚᱱ ᱯᱚᱨ ᱟᱞᱮ ᱵᱤᱥᱚᱨᱡᱚᱱ ᱵᱚᱞᱮ᱾ ᱟᱪᱪᱷᱟ, ᱟᱪᱪᱷᱟ᱾ ᱚᱱᱟ ᱞᱟᱹᱜᱤᱫ ᱛᱷᱚᱲᱟ ᱞᱮ ᱠᱩᱨᱩᱢᱩᱴᱩ ᱧᱚᱜ ᱠᱟᱫᱟ ᱵᱚᱞᱮ, ᱩᱥᱟᱹᱨᱟ ᱩᱥᱟᱹᱨᱟ ᱵᱚᱞᱮ ᱵᱤᱥᱚᱨᱡᱚᱱ ᱞᱟᱹᱜᱤᱫ ᱦᱚᱲ ᱞᱮ ᱡᱟᱢᱟᱭᱮᱫ ᱠᱚᱣᱟ ᱱᱤᱛᱚᱜ᱾ ᱟᱪᱪᱷᱟ᱾ ᱛᱚᱵᱮ ᱵᱤᱥᱚᱨᱡᱚᱱ ᱦᱩᱭᱩᱜᱼᱟ ᱱᱤᱛᱚᱜ᱾ ᱵᱚᱞᱮ ᱦᱚᱸ ᱫᱤᱫᱤ ᱛᱟᱠᱚ ᱠᱚ ᱥᱟᱯᱲᱟᱜ ᱠᱟᱱᱟ ᱟᱨ ᱢᱟᱹᱭ ᱛᱟᱠᱚ ᱥᱟᱯᱲᱟᱜ ᱠᱟᱱᱟ ᱠᱚ ᱥᱚᱸᱜᱮ ᱛᱮ, ᱦᱟᱝ? ᱟᱪᱪᱷᱟ, ᱟᱪᱪᱷᱟ᱾ ᱟᱪᱪᱷᱟ ᱫᱤ, ᱟᱢᱟᱜ ᱧᱩᱛᱩᱢ ᱪᱮᱫ ᱠᱟᱱᱟ? ᱤᱧ ᱢᱟᱹᱭᱠᱩ ᱢᱟᱨᱰᱤ᱾ ᱢᱟᱹᱭᱠᱩ ᱢᱟᱨᱰᱤ᱾ ᱟᱪᱪᱷᱟ, ᱱᱤᱭᱟᱹ ᱡᱚ ᱥᱚᱨᱚᱥᱚᱛᱤ ᱯᱩᱡᱟᱹ ᱠᱟᱱᱟ, ᱟᱯᱮ ᱦᱚᱸᱯᱮ ᱯᱩᱡᱟᱹ ᱵᱟᱲᱟᱭᱟ ᱥᱮ ᱵᱟᱝ? ᱟᱞᱮ ᱞᱮ ᱯᱩᱡᱟᱹ ᱟᱠᱟᱫᱟ, ᱟᱞᱮ ᱛᱮᱞᱮ ᱠᱩᱞᱟᱹᱣ ᱠᱮᱫᱟ᱾ ᱟᱨ ᱥᱚᱨᱚᱥᱚᱛᱤ ᱜᱚᱜᱚ ᱵᱚᱨ ᱥᱚᱠᱛᱤ ᱮᱢᱟᱫ ᱞᱮᱭᱟ, ᱫᱟᱲᱮ ᱮᱢᱟᱫ ᱞᱮᱭᱟ᱾ ᱟᱞᱮ ᱛᱮᱞᱮ ᱠᱩᱞᱟᱹᱣ ᱠᱮᱫᱟ, ᱞᱮ ᱨᱟᱠᱟᱵ ᱠᱮᱫᱮᱭᱟ ᱟᱨ ᱞᱮ ᱯᱩᱡᱟᱹ ᱠᱮᱫᱟ᱾ ᱪᱷᱚ ᱚᱲᱟᱜ ᱛᱮᱞᱮ ᱯᱩᱡᱟᱹ ᱟᱠᱟᱫᱟ᱾ ᱪᱷᱚ ᱚᱲᱟᱜ ᱛᱮᱜᱮ? ᱦᱮᱸ᱾ ᱟᱨ ᱪᱮᱫᱟᱜ, ᱟᱪᱪᱷᱟ, ᱟᱛᱳ ᱨᱮᱱ ᱦᱚᱲ ᱵᱟᱠᱚ ᱜᱚᱲᱚ ᱞᱮᱱᱟ, ᱪᱮᱫ ᱠᱟᱨᱚᱱ ᱛᱮ? ᱟᱛᱳ ᱨᱮᱱ ᱦᱚᱲ ᱫᱚ ᱟᱞᱮ ᱫᱚ ᱵᱟᱞᱮ ᱵᱟᱰᱟᱭ ᱦᱚᱪᱚ ᱞᱮᱫ ᱠᱚᱣᱟ ᱮᱱᱛᱮᱫ, ᱢᱤᱫ ᱫᱤᱱ ᱨᱮᱜᱮ ᱟᱞᱮ ᱫᱚᱞᱮ ᱱᱚᱣᱟ ᱞᱮ ᱡᱚᱜᱟᱲ ᱠᱮᱫᱟ ᱟᱨ ᱞᱮ ᱨᱟᱠᱟᱵ ᱠᱮᱫᱮᱭᱟ᱾ ᱟᱪᱪᱷᱟ, ᱢᱤᱫ ᱫᱤᱱ ᱨᱮᱜᱮ? ᱦᱮᱸ, ᱢᱤᱫ ᱫᱤᱱ ᱨᱮᱜᱮ ᱞᱮ ᱨᱟᱠᱟᱵ ᱠᱮᱫᱮᱭᱟ ᱟᱨ ᱞᱮ ᱠᱩᱞᱟᱹᱣ ᱠᱮᱫ ᱛᱮᱞᱮ ᱯᱩᱡᱟᱹ ᱟᱫᱮᱭᱟᱞᱮ, ᱨᱟᱠᱟᱵ ᱠᱮᱫᱮᱭᱟᱞᱮ᱾ ᱜᱚᱴᱟ ᱵᱟᱨ ᱫᱤᱱᱮ ᱦᱩᱭᱱᱟ᱾ ᱛᱮᱦᱮᱧ ᱫᱚᱞᱮ ᱵᱤᱥᱚᱨᱡᱚᱱᱮᱭᱟ ᱟᱨ ᱳᱭ ᱵᱟᱨ ᱧᱤᱫᱟᱹ ᱞᱮ ᱟᱹᱰᱤ ᱫᱟᱢ ᱫᱩᱢ ᱮᱱᱮᱡ ᱥᱮᱨᱮᱧ ᱪᱟᱞᱟᱣ ᱮᱱᱟ᱾ ᱚ, ᱨᱟᱹᱥᱠᱟᱹ ᱛᱮ ᱟᱹᱰᱤ ᱢᱚᱡᱽ ᱛᱮᱯᱮ ᱨᱟᱹᱥᱠᱟᱹᱭᱮᱱᱟ? ᱢᱚᱡᱽ ᱛᱮᱞᱮ ᱨᱟᱹᱥᱠᱟᱹᱭᱮᱱᱟ᱾ ᱚ, ᱵᱚᱞᱮ ᱰᱤᱡᱮ ᱠᱮ ᱥᱟᱛᱷ, ᱦᱟᱝ? ᱦᱟᱱᱛᱮ ᱨᱮ ᱰᱤᱡᱮ ᱢᱮᱱᱟᱜ ᱜᱮᱯᱮ ᱨᱟᱹᱥᱠᱟᱹᱭᱮᱱᱟ ᱢᱚᱡᱽ ᱜᱮ, ᱟᱹᱰᱤ ᱱᱟᱯᱟᱭ ᱠᱟᱛᱷᱟ ᱠᱟᱱᱟ᱾ ᱟᱨ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱟᱛᱳ ᱨᱮᱱ ᱢᱟᱹᱡᱷᱤ ᱯᱟᱨᱟᱱᱤᱠ ᱫᱚ ᱵᱟᱠᱚ ᱜᱚᱲᱚ ᱟᱠᱟᱫ ᱞᱮᱭᱟ᱾ ᱟᱞᱮ ᱛᱮᱜᱮ ᱞᱮ, ᱟᱞᱮ ᱫᱤᱞ ᱥᱚᱠᱛᱤ ᱛᱮᱞᱮ ᱮᱢ ᱠᱮᱫᱟ ᱟᱨ ᱞᱮ ᱯᱩᱡᱟᱹ ᱠᱮᱫᱟ᱾ ᱟᱪᱪᱷᱟ, ᱟᱪᱪᱷᱟ᱾ ᱟᱯᱮ ᱟᱸᱡᱚᱢ ᱠᱮᱫᱟ? ᱟᱨ ᱱᱚᱝᱠᱟ ᱜᱮ ᱟᱨᱦᱚᱸ ᱠᱩᱞᱤ ᱠᱩᱠᱞᱤ ᱛᱟᱦᱮᱸ ᱠᱟᱱᱟ, ᱵᱚᱞᱮ ᱟᱵᱚ ᱥᱮᱫ ᱵᱤᱦᱟᱨ ᱥᱮᱫ ᱢᱟ ᱟᱹᱰᱤ ᱡᱩᱫᱟᱹ ᱜᱮ ᱟᱨ ᱱᱚᱰᱮ ᱵᱮᱝᱜᱟᱞ ᱢᱟ ᱡᱩᱫᱟᱹ ᱜᱮ ᱟᱸᱡᱚᱢ ᱮᱱᱟ᱾ ᱟᱨ ᱵᱚᱱ ᱧᱟᱯᱟᱢᱚᱜᱼᱟ ᱮᱴᱟᱜ ᱵᱷᱤᱰᱤᱭᱳ ᱨᱮ᱾ ᱥᱟᱱᱟᱢ ᱠᱚ ᱥᱟᱹᱜᱩᱱ ᱡᱚᱦᱟᱨ᱾